ᱢᱟᱨᱟᱝ ᱯᱟᱨᱫᱟ ᱨᱮ ᱦᱤᱡᱩᱜ ᱞᱟᱹᱜᱤᱫ ᱥᱤᱱᱮᱢᱟ ᱯᱷᱟᱹᱜᱩᱱ ᱠᱩᱱᱟᱹᱢᱤ, ᱡᱟᱦᱟᱸ ᱫᱚ ᱥᱤᱛᱚᱞ ᱥᱟᱨᱱᱟ ᱯᱨᱚᱰᱟᱠᱥᱚᱱ ᱦᱟᱣᱩᱥ ᱦᱚᱛᱮᱛᱮ ᱨᱤᱞᱤᱡᱚᱜ ᱞᱟᱹᱜᱤᱫ, ᱡᱟᱦᱟᱸ ᱯᱷᱤᱞᱢ ᱨᱮᱭᱟᱜ ᱧᱩᱛᱩᱢ ᱦᱩᱭᱩᱜ ᱠᱟᱱᱟ ᱯᱷᱟᱹᱜᱩᱱ ᱠᱩᱱᱟᱹᱢᱤ, ᱚᱱᱟ ᱨᱮᱭᱟᱜ ᱴᱤᱡᱚᱨ ᱨᱤᱞᱤᱡᱽ ᱦᱩᱭ ᱟᱠᱟᱱᱟ᱾ ᱱᱚᱣᱟ ᱴᱤᱡᱚᱨ, ᱯᱷᱟᱹᱜᱩᱱ ᱠᱩᱱᱟᱹᱢᱤ ᱨᱮᱭᱟᱜ ᱴᱤᱡᱚᱨ ᱤᱭᱩᱴᱩᱵᱽ ᱨᱮ ᱨᱤᱞᱤᱡᱽ ᱥᱟᱶ ᱥᱟᱶᱛᱮ ᱟᱭᱢᱟ ᱦᱚᱲ ᱚᱱᱟ ᱠᱚ ᱠᱩᱥᱤᱭᱟᱠᱟᱫ ᱟᱨ ᱟᱭᱢᱟ ᱦᱚᱲ ᱜᱮᱠᱚ ᱧᱮᱞ ᱥᱟᱸᱜᱮ ᱟᱠᱟᱫᱼᱟ᱾ ᱱᱚᱣᱟ ᱯᱷᱟᱹᱜᱩᱱ ᱠᱩᱱᱟᱹᱢᱤ ᱯᱷᱤᱞᱢ ᱨᱮ ᱰᱟᱭᱨᱮᱠᱴᱚᱨ ᱞᱮᱠᱟᱛᱮ ᱢᱮᱱᱟᱜ ᱠᱤᱱᱟ ᱞᱤᱴᱩ ᱴᱩᱰᱩ ᱟᱨ ᱦᱤᱨᱳ ᱞᱮᱠᱟᱛᱮ ᱢᱮᱱᱟᱭᱟ ᱨᱟᱡᱮᱥ ᱦᱮᱢᱵᱨᱚᱢ ᱟᱨ ᱦᱤᱨᱳᱭᱤᱱ ᱞᱮᱠᱟᱛᱮ ᱯᱩᱱᱚᱢ᱾ ᱟᱹᱰᱤ ᱱᱟᱯᱟᱭ ᱠᱷᱚᱵᱚᱨ ᱦᱤᱡᱩᱜ ᱠᱟᱱᱟ᱾ ᱨᱟᱡᱮᱥ ᱦᱮᱢᱵᱨᱚᱢ ᱟᱨ ᱯᱩᱱᱚᱢᱟᱜ ᱱᱟᱣᱟ ᱯᱷᱤᱞᱢ ᱯᱷᱟᱹᱜᱩᱱ ᱠᱩᱱᱟᱹᱢᱤ ᱨᱮᱭᱟᱜ ᱴᱤᱡᱚᱨ ᱤᱭᱩᱴᱩᱵᱽ ᱨᱮ ᱨᱤᱞᱤᱡᱽ ᱟᱠᱟᱱᱟ᱾ ᱤᱭᱩᱴᱩᱵᱽ ᱨᱮ ᱨᱤᱞᱤᱡᱽ ᱥᱟᱶ ᱥᱟᱶ ᱛᱮᱜᱮ ᱟᱭᱢᱟ ᱦᱚᱲ ᱚᱱᱟ ᱠᱚ ᱧᱮᱞ ᱟᱠᱟᱫᱼᱟ ᱟᱨ ᱠᱚ ᱠᱩᱥᱤᱭᱟᱠᱟᱫᱼᱟ᱾ ᱟᱭᱢᱟ ᱞᱟᱭᱤᱠ ᱦᱮᱡ ᱟᱠᱟᱱᱟ ᱟᱨ ᱵᱷᱤᱭᱩ ᱦᱚᱸ ᱟᱭᱢᱟ ᱜᱮ ᱦᱮᱡ ᱟᱠᱟᱱᱟ᱾ ᱥᱤᱛᱚᱞ ᱥᱟᱨᱱᱟ ᱯᱨᱚᱰᱟᱠᱥᱚᱱ ᱦᱟᱣᱩᱥ ᱦᱚᱛᱮᱛᱮ ᱨᱤᱞᱤᱡᱚᱜ ᱞᱟᱹᱜᱤᱫ ᱵᱤᱜᱽ ᱥᱤᱱᱮᱢᱟ, ᱵᱟᱝᱢᱟ ᱢᱟᱨᱟᱝ ᱯᱚᱨᱫᱟ ᱨᱮ ᱨᱤᱞᱤᱡᱚᱜ ᱞᱟᱹᱜᱤᱫ ᱥᱤᱱᱮᱢᱟ ᱯᱷᱟᱹᱜᱩᱱ ᱠᱩᱱᱟᱹᱢᱤ ᱨᱮᱭᱟᱜ ᱴᱤᱡᱚᱨ ᱨᱤᱞᱤᱡᱽ ᱟᱠᱟᱱᱟ᱾ ᱪᱚᱞᱚ ᱛᱚᱵᱮ ᱚᱱᱟ ᱴᱤᱡᱚᱨ ᱨᱮᱭᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱛᱳ ᱦᱚᱲᱟᱜ ᱱᱚᱜᱼᱚ ᱱᱚᱝᱠᱟᱱ ᱵᱮᱣᱦᱟᱨ ᱜᱮ ᱤᱧᱟᱹᱜ ᱚᱱᱛᱚᱨ ᱵᱷᱤᱛᱨᱤ ᱨᱮ ᱜᱟᱹᱦᱤᱨ ᱵᱷᱮᱫᱟᱣ ᱟᱠᱟᱱᱟ᱾ ᱮᱠᱷᱮᱱ ᱥᱚᱢᱟᱡᱽ ᱥᱟᱶᱛᱟ ᱨᱮᱱ ᱦᱚᱲ ᱦᱚᱸ ᱟᱵᱚᱨᱮᱱ ᱦᱚᱲ ᱠᱟᱱ ᱜᱮᱭᱟ ᱠᱚ᱾ ᱟᱛᱳ ᱦᱚᱲᱟᱜ ᱱᱚᱜᱼᱚ ᱱᱚᱝᱠᱟᱱ ᱵᱮᱣᱦᱟᱨ ᱜᱮ ᱤᱧᱟᱹᱜ ᱚᱱᱛᱚᱨ ᱵᱷᱤᱛᱨᱤ ᱨᱮ ᱜᱟᱹᱦᱤᱨ ᱵᱷᱮᱫᱟᱣ ᱟᱠᱟᱱᱟ᱾ ᱮᱠᱷᱮᱱ ᱥᱚᱢᱟᱡᱽ ᱥᱟᱶᱛᱟ ᱨᱮᱱ ᱦᱚᱲ ᱦᱚᱸ ᱟᱵᱚᱨᱮᱱ ᱦᱚᱲ ᱠᱟᱱ ᱜᱮᱭᱟ ᱠᱚ᱾